ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱢᱟᱱᱮ ᱥᱳᱥᱟᱞ ᱢᱤᱰᱤᱭᱟ ᱨᱮ ᱢᱤᱫᱴᱟᱝ ᱱᱚᱝᱠᱟᱱ ᱯᱷᱳᱴᱳᱧ ᱧᱮᱞ ᱠᱮᱜᱼᱟ, ᱡᱟᱦᱟᱸ ᱫᱚ ᱚᱱᱠᱟᱱ ᱯᱷᱳᱴᱳ ᱠᱚᱫᱚ ᱟᱲᱟᱜ ᱫᱚ ᱵᱟᱭ ᱴᱷᱤᱠ ᱠᱟᱱᱟ᱾ ᱡᱟᱦᱟᱸ ᱛᱤᱱᱟᱹᱜ ᱜᱮ ᱠᱚᱱᱴᱮᱱᱴ ᱠᱨᱤᱭᱮᱴᱚᱨ ᱢᱮᱱᱟᱜ ᱯᱮ ᱛᱟᱵᱚᱱᱟ ᱱᱤᱛᱟᱜ ᱡᱟᱢᱟᱱᱟ ᱨᱮ, ᱱᱤᱛᱟᱜ ᱰᱮᱴ ᱨᱮ, ᱡᱮᱦᱮᱛᱩ ᱤᱧ ᱢᱤᱫᱴᱟᱝ ᱤᱭᱩᱴᱩᱵᱟᱨ ᱠᱟᱹᱱᱟᱹᱧ, ᱟᱹᱰᱤ ᱫᱤᱱ ᱠᱷᱚᱱᱤᱧ ᱠᱟᱹᱢᱤ ᱟᱹᱜᱩ ᱠᱟᱜᱼᱟ, ᱛᱚ ᱤᱧᱟᱹᱜ ᱢᱟᱱᱮ ᱱᱚᱣᱟ ᱦᱚᱸ ᱠᱟᱹᱢᱤ ᱠᱟᱱᱟ ᱡᱮ ᱵᱮᱥ ᱰᱟᱦᱟᱨᱤᱧ ᱫᱮᱠᱷᱟᱣ ᱟᱯᱮ ᱢᱟ᱾ ᱟᱨ ᱥᱳᱥᱟᱞ ᱢᱤᱰᱤᱭᱟ ᱨᱮ ᱚᱱᱠᱟᱱᱟᱜ ᱠᱚᱱᱴᱮᱱᱴ ᱠᱚ ᱟᱲᱟᱜ ᱫᱚ ᱵᱟᱭ ᱡᱩᱛᱩᱜ ᱠᱟᱱᱟ, ᱤᱧ ᱴᱷᱤᱠ ᱵᱟᱹᱧ ᱵᱩᱡᱷᱟᱹᱣ ᱞᱮᱜᱼᱟ᱾ ᱟᱭᱢᱟ ᱜᱟᱱ ᱦᱚᱲ ᱚᱱᱟ ᱴᱷᱤᱠ ᱵᱟᱠᱚ ᱵᱩᱡᱷᱟᱹᱣ ᱜᱮᱭᱟ ᱦᱟᱸᱜ, ᱪᱮᱫᱟᱜ ᱥᱮ ᱚᱱᱟ ᱢᱤᱫᱴᱟᱝ, ᱪᱮᱫ ᱤᱧ ᱞᱟᱹᱭᱟ, ᱚᱱᱟ ᱠᱚᱫᱚ ᱢᱤᱫᱴᱟᱝ ᱨᱩᱢ ᱵᱷᱤᱛᱨᱤ ᱨᱮ ᱯᱨᱟᱭᱵᱷᱮᱴ ᱡᱤᱱᱤᱥ ᱠᱟᱱᱟ, ᱚᱱᱟ ᱠᱚᱫᱚ ᱴᱷᱤᱠ ᱜᱮᱭᱟ, ᱢᱮᱱᱠᱷᱟᱱ ᱥᱳᱥᱟᱞ ᱢᱤᱰᱤᱭᱟ ᱨᱮ ᱚᱱᱟ ᱡᱤᱱᱤᱥ ᱟᱲᱟᱜ ᱫᱚ ᱵᱟᱭ ᱴᱷᱤᱠ ᱠᱟᱱᱟ᱾ ᱠᱟᱛᱷᱟ ᱫᱚ ᱦᱩᱭᱩᱜ ᱠᱟᱱᱟ, ᱚᱱᱟ ᱯᱷᱳᱴᱳᱧ ᱫᱮᱠᱷᱟᱣ ᱟᱯᱮ ᱛᱟᱵᱚᱱᱟ, ᱟᱨ ᱚᱱᱟ ᱯᱷᱳᱴᱳ ᱫᱚ ᱦᱩᱭᱩᱜ ᱠᱟᱱᱟ ᱯᱟᱯᱟ ᱠᱤ ᱯᱚᱨᱤ ᱵᱷᱚᱫᱨᱚ ᱪᱷᱟᱹᱯᱨᱤ, ᱩᱱᱤᱭᱟᱜ ᱠᱟᱱᱟ᱾ ᱠᱟᱛᱷᱟ ᱫᱚ ᱦᱩᱭᱩᱜ ᱠᱟᱱᱟ, ᱩᱱᱤ ᱢᱟ ᱦᱟᱸᱜ ᱮ ᱵᱷᱟᱭᱨᱟᱞ ᱞᱮᱱᱟᱭ, ᱢᱟᱲᱟᱝ ᱨᱮᱵᱚᱱ ᱧᱮᱞ ᱞᱮᱫᱮᱭᱟ, ᱞᱚᱥᱚᱫ ᱠᱚᱨᱮ ᱜᱷᱚᱞᱴᱟᱣ ᱞᱮᱱᱟᱭ, ᱫᱩᱱᱤᱭᱟᱹ ᱪᱷᱟᱹᱯᱨᱤ ᱮᱱᱮᱡ ᱛᱮ ᱩᱱᱤ ᱵᱷᱟᱭᱨᱟᱞ ᱠᱟᱛᱮᱫ ᱦᱟᱸᱜ ᱯᱚᱯᱩᱞᱟᱨ ᱮᱱᱟᱭ, ᱵᱟᱲᱟᱭ ᱧᱚᱜ ᱠᱮᱫᱮᱭᱟ ᱠᱚ᱾ ᱤᱱᱟᱹ ᱯᱚᱨᱮ ᱴᱷᱤᱠ ᱜᱮᱭᱟ, ᱚᱱᱟ ᱢᱟ ᱢᱤᱫ ᱥᱮᱱᱛᱮ ᱢᱤᱫᱴᱟᱝ ᱫᱷᱚᱨᱮ ᱡᱚ ᱪᱚᱴ ᱪᱟᱸᱫᱚ ᱢᱤᱫᱴᱟᱝ ᱥᱩᱡᱳᱜᱽ ᱮ ᱮᱢᱟᱫᱮᱭᱟᱭ ᱡᱮ ᱟᱢ ᱢᱤᱫᱴᱟᱝ ᱵᱷᱚᱫᱨᱚ ᱪᱷᱟᱹᱯᱨᱤ ᱢᱮᱱᱛᱮ ᱮᱢ ᱞᱮᱠᱷᱟᱜ ᱠᱟᱱ ᱛᱟᱦᱮᱸᱜᱼᱟ, ᱱᱤᱛᱚᱜ ᱟᱢᱟᱜ ᱰᱟᱦᱟᱨ ᱵᱮᱥ ᱰᱟᱦᱟᱨ ᱛᱮᱦᱚᱸ ᱪᱟᱞᱟᱣ ᱫᱟᱲᱮᱭᱟᱜᱼᱟ, ᱡᱩᱫᱤ ᱤᱧ ᱡᱟᱦᱟᱸ ᱚᱯᱚᱨᱪᱩᱱᱤᱴᱤᱧ ᱮᱢ ᱠᱟᱣᱟᱫ ᱢᱮᱭᱟ ᱚᱱᱟ ᱴᱷᱤᱠ ᱥᱟᱺᱦᱤᱡ ᱮᱢ ᱤᱭᱩᱡᱟ᱾ ᱢᱮᱱᱫᱚ ᱢᱤᱫᱴᱟᱝ ᱚᱯᱚᱨᱪᱩᱱᱤᱴᱤ ᱩᱱᱤ ᱧᱟᱢ ᱠᱮᱜᱼᱟᱭ, ᱯᱚᱯᱩᱞᱟᱨ ᱮᱱᱟᱭ, ᱤᱱᱟᱹ ᱯᱚᱨᱮ ᱩᱱᱤ ᱡᱩᱫᱤ ᱴᱷᱤᱠ ᱰᱟᱦᱟᱨ ᱛᱮ ᱛᱟᱲᱟᱢᱟᱭ, ᱛᱚᱵᱮ ᱫᱚ ᱦᱩᱭ ᱫᱟᱲᱮᱭᱟᱜᱼᱟ ᱩᱱᱤ ᱢᱟᱱᱮ ᱯᱟᱵᱽᱞᱤᱠ ᱠᱚ ᱫᱩᱞᱟᱹᱲᱮᱭᱟ᱾ ᱠᱟᱛᱷᱟ ᱫᱚ ᱦᱩᱭᱩᱜ ᱠᱟᱱᱟ, ᱡᱟᱦᱟᱸᱭ ᱦᱚᱲ ᱦᱚᱸ ᱡᱩᱫᱤ ᱢᱤᱫ ᱦᱚᱲᱮ ᱨᱟᱹᱜᱤᱭᱟᱢ ᱠᱟᱱᱟ, ᱚᱱᱟ ᱨᱟᱹᱜᱤ ᱫᱚ ᱞᱤᱢᱤᱴ ᱴᱟᱭᱤᱢ ᱵᱟᱠᱷᱨᱟ ᱜᱮ᱾ ᱟᱢ ᱡᱩᱫᱤ ᱵᱮᱥ ᱵᱮᱥᱟᱜ ᱮᱢ ᱠᱟᱹᱢᱤ ᱤᱫᱤᱭᱟ, ᱚᱱᱟ ᱨᱟᱹᱜᱤ ᱫᱚᱠᱚ ᱦᱤᱲᱤᱧᱟ, ᱫᱩᱞᱟᱹᱲ ᱢᱮᱭᱟ ᱠᱚ᱾ ᱟᱨ ᱡᱮᱛᱮ ᱠᱚ ᱫᱩᱞᱟᱹᱲ ᱢᱮ ᱨᱮᱦᱚᱸ, ᱟᱢ ᱡᱩᱫᱤ ᱵᱟᱹᱲᱤᱡ ᱵᱟᱹᱲᱤᱡᱟᱜ ᱮᱢ ᱠᱟᱹᱢᱤᱭᱟ, ᱛᱚᱵᱮ ᱛᱟᱹᱦᱩ ᱠᱚ ᱨᱟᱹᱜᱤᱭᱟᱢᱟ᱾ ᱡᱤᱱᱤᱥ ᱫᱚ ᱵᱟᱱᱟᱨ ᱜᱮ ᱥᱚᱢᱟᱱ ᱜᱮᱭᱟ᱾ ᱨᱟᱹᱜᱤᱭᱟᱢ ᱠᱟᱱᱟ ᱠᱚ, ᱵᱮᱥᱟᱜ ᱮᱢ ᱠᱟᱹᱢᱤ ᱠᱷᱟᱱ ᱠᱚ ᱫᱩᱞᱟᱹᱲ ᱢᱮᱭᱟ, ᱫᱩᱞᱟᱹᱲᱮᱫ ᱢᱮᱭᱟ ᱠᱚ, ᱠᱷᱟᱨᱟᱯᱟᱜ ᱮᱢ ᱠᱟᱹᱢᱤ ᱠᱷᱟᱱ ᱠᱚ ᱨᱟᱹᱜᱤᱭᱟᱢᱟ᱾ ᱟᱫᱚ ᱱᱩᱭ ᱫᱚ ᱦᱟᱸᱜ ᱪᱮᱫ ᱮ ᱪᱤᱠᱟᱹ ᱠᱟᱜᱼᱟᱭ ᱦᱟᱸᱜ ᱵᱟᱹᱧ ᱵᱟᱲᱟᱭᱟ, ᱢᱮᱱᱠᱷᱟᱱ ᱟᱡᱟᱜ ᱡᱮ ᱯᱷᱳᱴᱳ ᱱᱤᱛᱚᱜ ᱦᱟᱸᱜ ᱥᱳᱥᱟᱞ ᱢᱤᱰᱤᱭᱟ ᱨᱮ ᱟᱯᱞᱳᱰ ᱟᱠᱟᱱᱟ, ᱟᱡᱟᱜ ᱟᱭᱰᱤ ᱨᱮ ᱟᱡ ᱜᱮᱭ ᱟᱲᱟᱜ ᱠᱟᱜᱼᱟᱭ ᱥᱮ ᱟᱨ ᱚᱠᱚᱭ ᱟᱲᱟᱜ ᱠᱟᱜᱼᱟᱭ, ᱢᱮᱱᱠᱷᱟᱱ ᱯᱷᱳᱴᱳ ᱢᱟ ᱦᱟᱸᱜ ᱟᱡᱟᱜ ᱠᱟᱱ ᱜᱮ᱾ ᱟᱨ ᱱᱚᱣᱟ ᱯᱷᱳᱴᱳ AI ᱞᱮᱠᱟ ᱢᱟ ᱦᱟᱸᱜ ᱵᱟᱹᱧ ᱯᱚᱨᱚᱠᱮᱜᱼᱟ, ᱨᱤᱭᱮᱞ ᱞᱮᱠᱟ ᱜᱮ ᱵᱩᱡᱷᱟᱹᱜ ᱠᱟᱱᱟ᱾ ᱪᱮᱫᱟᱜ ᱥᱮ ᱟᱹᱰᱤᱜᱟᱱ ᱯᱷᱳᱴᱳ ᱦᱟᱸᱜ ᱟᱹᱠᱤᱱᱟᱜ ᱢᱟ ᱢᱮᱱᱟᱜ ᱠᱟᱜᱼᱟ ᱟᱨ ᱟᱡᱟᱜ ᱟᱭᱰᱤ ᱛᱮᱜᱮ ᱦᱟᱸᱜ ᱚᱱᱟ ᱟᱲᱟᱜᱚᱜ ᱠᱟᱱᱟ᱾ ᱟᱫᱚ ᱚᱱᱟᱜᱮ ᱦᱟᱸᱜ ᱟᱯᱮ ᱧᱮᱞ ᱛᱟᱵᱚᱱ ᱯᱮ, AI ᱠᱟᱱᱟ ᱥᱮ ᱯᱷᱮᱠᱟᱜ ᱠᱟᱱᱟ ᱥᱮ ᱦᱟᱸᱜ ᱨᱤᱭᱮᱞᱟᱜ ᱠᱟᱱᱟ᱾ ᱢᱮᱱᱠᱷᱟᱱ ᱤᱧ ᱢᱟ ᱦᱟᱸᱜ ᱨᱤᱭᱮᱞ ᱞᱮᱠᱟ ᱜᱤᱧ ᱵᱩᱡᱷᱟᱹᱣᱮᱫᱼᱟ, ᱪᱮᱫᱟᱜ ᱥᱮ ᱩᱱᱤ ᱢᱟ ᱚᱱᱟ ᱠᱮᱴᱮᱜᱚᱨᱤ ᱨᱤᱱᱤᱡ ᱠᱟᱱᱟᱭ ᱥᱮ, ᱩᱱᱤ ᱢᱟ ᱦᱟᱸᱜ ᱡᱮᱦᱮᱛᱩ ᱚᱱᱠᱟᱱ ᱠᱟᱹᱢᱤ ᱠᱟᱛᱮᱫ ᱜᱮ ᱵᱷᱟᱭᱨᱟᱞ ᱞᱮᱱᱟᱭ᱾ ᱛᱚ ᱱᱚᱣᱟ ᱫᱚ ᱵᱤᱪᱤᱛᱨᱚ ᱫᱚ ᱟᱡ ᱵᱟᱠᱷᱨᱟ ᱫᱚ ᱵᱟᱝ ᱠᱟᱱᱟ ᱦᱟᱸᱜ᱾ ᱛᱚ ᱠᱤᱪᱷᱩᱜᱟᱱ ᱯᱷᱳᱴᱳ ᱵᱷᱟᱭᱨᱟᱞᱚᱜ ᱠᱟᱱᱟ, ᱚᱱᱟ ᱫᱚ ᱦᱟᱸᱜ ᱠᱤᱥᱤᱝ ᱯᱷᱳᱴᱳ ᱠᱟᱱᱟ᱾ ᱪᱚᱜ ᱪᱮᱨᱮᱡ ᱡᱟᱦᱟᱸ ᱵᱚᱱ ᱞᱟᱹᱭᱮᱜᱼᱟ, ᱢᱟᱱᱮ ᱞᱤᱯ ᱴᱩ ᱞᱤᱯ ᱠᱤᱥ, ᱱᱚᱜᱼᱚᱭ ᱡᱮ ᱦᱟᱹᱲᱩᱵ ᱟᱛᱮᱫ ᱦᱟᱸᱜ ᱠᱤᱥ, ᱢᱤᱫᱴᱟᱝ ᱟᱡᱤᱡ ᱵᱚᱭᱯᱷᱨᱮᱱᱰ ᱥᱟᱞᱟᱜ ᱮ ᱠᱤᱥ ᱟᱠᱟᱱᱟᱭ᱾ ᱱᱚᱜᱼᱚᱭ ᱡᱮ ᱱᱚᱜᱼᱚᱭ ᱱᱚᱣᱟ ᱠᱚ ᱯᱷᱳᱴᱳ, ᱱᱚᱣᱟ ᱠᱚᱫᱚ ᱯᱨᱟᱭᱵᱷᱮᱴ ᱡᱤᱱᱤᱥ ᱠᱟᱱᱟ, ᱱᱚᱣᱟ ᱠᱚᱫᱚ ᱵᱚᱱᱫᱷ ᱠᱚᱴᱷᱨᱤ ᱵᱷᱤᱛᱨᱤ ᱨᱮ, ᱢᱤᱫᱴᱟᱝ ᱚᱲᱟᱜ ᱨᱩᱢ ᱵᱷᱤᱛᱨᱤ ᱨᱮ ᱚᱱᱟ ᱠᱚ ᱠᱟᱹᱢᱤ ᱫᱚ ᱢᱤᱫ ᱥᱮᱱ ᱛᱮᱫᱚ ᱴᱷᱤᱠ ᱜᱮᱭᱟ, ᱯᱨᱟᱭᱵᱷᱮᱴ ᱠᱟᱹᱢᱤ ᱵᱚᱱ ᱢᱮᱛᱟᱜ ᱠᱟᱱᱟ, ᱦᱚᱸ ᱴᱷᱤᱠ ᱜᱮᱭᱟ, ᱱᱚᱣᱟ ᱫᱚ ᱨᱩᱢ ᱵᱷᱤᱛᱨᱤ ᱨᱮ ᱦᱩᱭᱱᱟ᱾ ᱢᱮᱱᱠᱷᱟᱱ ᱯᱟᱵᱽᱞᱤᱠ ᱥᱮᱠᱴᱚᱨ ᱨᱮ, ᱯᱟᱵᱽᱞᱤᱠ ᱨᱮ ᱡᱩᱫᱤ ᱱᱚᱜᱼᱚᱭ ᱱᱚᱣᱟ ᱠᱚᱵᱚᱱ ᱠᱟᱹᱢᱤᱭᱟ, ᱱᱚᱣᱟ ᱫᱚ ᱢᱟᱱᱮ ᱥᱚᱢᱟᱡᱽ ᱨᱮ ᱢᱤᱫᱴᱟᱝ ᱵᱟᱹᱲᱤᱡ ᱫᱤᱥᱟᱹ ᱛᱮ ᱪᱟᱞᱟᱜ ᱠᱟᱱᱟ᱾ ᱢᱤᱫᱴᱟᱝ ᱟᱢ ᱞᱤᱯ ᱴᱩ ᱞᱤᱯ ᱮᱢ ᱠᱤᱥ ᱠᱚᱜᱼᱟ, ᱟᱢ ᱛᱟᱨᱯᱚᱨᱮ ᱱᱟᱰᱮ ᱥᱳᱥᱟᱞ ᱢᱤᱰᱤᱭᱟ ᱨᱮᱢ ᱟᱲᱟᱜᱟ, ᱱᱚᱣᱟ ᱵᱟᱭ ᱴᱷᱤᱠᱚᱜ ᱠᱟᱱᱟ᱾ ᱦᱚᱸ, ᱱᱚᱝᱠᱟ ᱛᱤᱸᱜᱩ ᱠᱟᱛᱮᱫ ᱯᱷᱳᱴᱳ ᱴᱷᱤᱠ ᱜᱮᱭᱟ, ᱢᱤᱫᱴᱟᱝ ᱦᱚᱜᱽ ᱠᱟᱛᱮᱫ ᱯᱷᱳᱴᱳ, ᱚᱱᱟ ᱦᱚᱸ ᱢᱤᱫ ᱥᱮᱱ ᱛᱮ ᱴᱷᱤᱠ ᱜᱮᱭᱟ, ᱢᱮᱱᱠᱷᱟᱱ ᱩᱱᱟᱹᱜ ᱯᱨᱟᱭᱵᱷᱮᱴ ᱫᱷᱟᱹᱵᱤᱡ ᱫᱚ ᱵᱟᱭ ᱴᱷᱤᱠᱚᱜ ᱠᱟᱱᱟ᱾ ᱠᱤᱪᱷᱩ ᱫᱤᱱ ᱞᱟᱦᱟᱨᱮ ᱢᱤᱫᱴᱟᱝ ᱵᱷᱤᱰᱤᱭᱳ ᱵᱷᱟᱭᱨᱟᱞᱚᱜ ᱠᱟᱱ ᱛᱟᱦᱮᱸᱫ ᱢᱤᱫᱴᱟᱝ ᱥᱟᱱᱛᱟᱲ ᱠᱩᱲᱤᱭᱟᱜ᱾ ᱚᱱᱟ ᱨᱮᱫᱚ ᱢᱟᱱᱮ ᱵᱟᱨᱭᱟ ᱪᱷᱟᱹᱛᱤᱠ ᱠᱟᱱᱟ ᱠᱤᱱ ᱦᱟᱸᱜ, ᱩᱱᱤ ᱥᱟᱱᱛᱟᱲ ᱠᱩᱲᱤ ᱠᱤᱱ ᱥᱟᱵ ᱠᱟᱫᱮᱭᱟ᱾ ᱚᱠᱟ ᱨᱮᱠᱤᱱ ᱥᱟᱵ ᱠᱟᱫᱮᱭᱟ? ᱜᱟᱡᱟᱲ ᱨᱮᱠᱤᱱ ᱥᱟᱵ ᱠᱟᱫᱮᱭᱟ᱾ ᱜᱟᱡᱟᱲ ᱨᱮᱠᱤᱱ ᱥᱟᱵ ᱠᱟᱫᱮᱭᱟ ᱱᱚᱣᱟ ᱠᱷᱟᱹᱛᱤᱨ, ᱩᱱᱤ ᱫᱚ ᱚᱸᱰᱮ ᱵᱮᱵᱟᱹᱲᱤᱡ ᱮ ᱠᱟᱹᱢᱤᱭᱮᱫ ᱛᱟᱦᱮᱸᱫ ᱟᱭ ᱢᱤᱫᱴᱟᱝ ᱠᱚᱲᱟ ᱥᱟᱞᱟᱜ, ᱢᱟᱱᱮ ᱫᱩᱞᱟᱹᱲᱤᱭᱟᱹ ᱥᱟᱞᱟᱜ᱾ ᱠᱷᱟᱨᱟᱯ ᱠᱟᱹᱢᱤ ᱦᱟᱸᱜ ᱪᱟᱹᱞᱩ ᱞᱮᱱᱟ᱾ ᱡᱩᱫᱤ ᱠᱷᱟᱨᱟᱯ ᱠᱟᱹᱢᱤ ᱪᱟᱹᱞᱩ ᱞᱮᱱᱟ, ᱱᱮᱛᱟᱨ ᱠᱚ ᱡᱩᱣᱟᱹᱱ ᱢᱟ ᱦᱟᱸᱜ ᱵᱟᱠᱚ ᱵᱩᱡᱷᱟᱹᱜ ᱠᱟᱱᱟ᱾ ᱱᱚᱣᱟ ᱠᱷᱟᱹᱛᱤᱨ ᱵᱟᱠᱚ ᱵᱩᱡᱷᱟᱹᱜ ᱠᱟᱱᱟ, ᱠᱟᱨᱚᱱ ᱫᱚ ᱦᱩᱭᱩᱜ ᱠᱟᱱᱟ, ᱫᱩᱞᱟᱹᱲ ᱨᱮ, ᱫᱩᱞᱟᱹᱲ ᱥᱮᱸᱜᱮᱞ ᱟᱠᱚᱣᱟᱜ ᱦᱚᱲᱢᱚ ᱨᱮ ᱱᱩᱱᱟᱹᱜ ᱢᱟᱱᱮ ᱡᱩᱞᱩᱜ ᱠᱟᱱᱟ ᱡᱮ ᱚᱱᱟ ᱤᱬᱤᱡ ᱟᱹᱰᱤ ᱢᱩᱥᱠᱤᱞ᱾ ᱟᱫᱚ ᱡᱟᱦᱟᱸ ᱯᱚᱨᱮ ᱩᱱᱠᱩ ᱪᱮᱫ ᱠᱚ ᱪᱤᱠᱟᱹᱭᱮᱫᱼᱟ? ᱫᱩᱞᱟᱹᱲ ᱥᱤᱨᱡᱟᱹᱣ ᱵᱟᱠᱷᱨᱟ ᱜᱟᱡᱟᱲ ᱛᱮᱠᱚ ᱪᱟᱞᱟᱜ ᱠᱟᱱᱟ, ᱵᱤᱨ ᱜᱟᱡᱟᱲ ᱦᱩᱭᱮᱱ ᱟᱨ ᱰᱟᱹᱦᱤ ᱜᱟᱡᱟᱲ ᱦᱩᱭᱮᱱ, ᱡᱟᱦᱟᱸ ᱥᱮᱫ ᱨᱮᱜᱮ ᱢᱟᱱᱮ ᱢᱤᱫᱴᱟᱝ ᱦᱩᱰᱤᱧ ᱧᱚᱜ ᱜᱟᱡᱟᱲ ᱦᱚᱸᱠᱚ ᱧᱮᱞᱮᱜᱼᱟ, ᱚᱸᱰᱮ ᱠᱚ ᱥᱮᱱᱚᱜ ᱠᱟᱱᱛᱮ ᱟᱠᱚᱣᱟᱜ ᱫᱩᱞᱟᱹᱲ ᱥᱟᱹᱜᱟᱹᱭ ᱠᱚ ᱛᱚᱯᱚᱞᱮᱜᱼᱟ᱾ ᱟᱫᱚ ᱚᱱᱠᱟ ᱜᱮ ᱩᱱᱠᱤᱱ ᱦᱚᱸ ᱟᱹᱰᱤ ᱡᱳᱨᱥᱳᱨ ᱫᱩᱞᱟᱹᱲ ᱚᱠᱛᱚ ᱨᱮ ᱪᱷᱟᱹᱛᱤᱠ ᱵᱟᱨᱭᱟ ᱦᱟᱸᱜ ᱠᱤᱱ ᱥᱮᱴᱮᱨ ᱟᱠᱟᱱᱟ ᱚᱸᱰᱮ᱾ ᱠᱚᱲᱟ ᱫᱚ ᱵᱚᱛᱚᱨ ᱛᱮᱭ ᱫᱟᱹᱲ ᱠᱟᱜᱼᱟᱭ, ᱠᱚᱲᱟ ᱵᱚᱛᱚᱨ ᱛᱮ ᱫᱟᱹᱲ ᱠᱟᱜᱼᱟᱭ, ᱠᱩᱲᱤ ᱠᱚ ᱥᱟᱵ ᱠᱟᱫᱮᱭᱟ᱾ ᱩᱱᱤ ᱠᱩᱲᱤ ᱢᱟᱱᱮ ᱠᱟᱹᱵᱩᱣᱟᱹᱜ ᱠᱟᱱᱟᱭ, ᱦᱩᱨᱤᱜᱼᱟᱭ, "ᱚᱠᱟᱭᱮᱱᱟᱢ? ᱦᱤᱡᱩᱜ ᱢᱮ!" ᱦᱟᱹᱱᱤ ᱠᱚᱲᱟ ᱦᱟᱸᱜ ᱠᱚ ᱦᱚᱦᱚᱣᱟᱭ ᱠᱟᱱᱟ᱾ ᱠᱚᱲᱟ ᱡᱚᱠᱷᱚᱱ ᱠᱚ ᱦᱚᱦᱚᱣᱟᱭ ᱠᱟᱱᱟ ᱟᱨ ᱠᱚᱲᱟᱭ ᱟᱸᱡᱚᱢ ᱛᱟᱢᱟᱭ? ᱚᱸᱰᱮ ᱥᱟᱵ ᱦᱚᱪᱚ ᱟᱠᱟᱱᱟᱭ, ᱠᱚᱲᱟ ᱫᱚ ᱵᱟᱭ ᱟᱸᱡᱚᱢᱟᱭ᱾ ᱡᱟᱦᱟᱸ ᱯᱚᱨ ᱨᱮ ᱩᱱᱤ ᱠᱩᱲᱤ ᱫᱚ ᱮᱠᱞᱟ ᱩᱱᱠᱤᱱ ᱠᱚᱲᱟ ᱴᱷᱮᱱᱮ ᱦᱟᱵᱲᱟᱣ ᱦᱚᱪᱚᱭᱮᱱᱟᱭ᱾ ᱵᱷᱤᱰᱤᱭᱳ ᱠᱤᱱ ᱵᱮᱱᱟᱣ ᱠᱮᱫ ᱛᱟᱭᱟ᱾ ᱵᱷᱤᱰᱤᱭᱳ ᱵᱮᱱᱟᱣ ᱠᱟᱛᱮᱫ ᱞᱟᱥᱴ ᱨᱮ ᱚᱱᱟ ᱵᱷᱤᱰᱤᱭᱳ ᱦᱚᱸ ᱥᱳᱥᱟᱞ ᱢᱤᱰᱤᱭᱟ ᱨᱮ ᱟᱯᱞᱳᱰ ᱮᱱᱟ᱾ ᱡᱟᱦᱟᱸ ᱯᱚᱨ ᱨᱮ ᱩᱱᱤ ᱠᱩᱲᱤ ᱵᱷᱟᱭᱨᱟᱞ ᱮᱱᱟᱭ᱾ ᱱᱤᱛᱚᱜ ᱯᱩᱨᱟᱹ ᱠᱩᱲᱤᱭᱟᱜ ᱢᱮᱫᱦᱟ ᱠᱚ ᱡᱷᱚᱛᱚ ᱧᱮᱞᱚᱜ ᱠᱟᱱ ᱛᱟᱭᱟ, ᱡᱚᱛᱚᱱᱟᱜ᱾ ᱛᱚ ᱡᱤᱱᱤᱥ ᱫᱚ ᱦᱩᱭᱩᱜ ᱠᱟᱱᱟ, ᱱᱚᱜᱼᱚᱭ ᱡᱮ ᱱᱚᱝᱠᱟᱱ ᱠᱟᱹᱢᱤ ᱠᱚ, ᱱᱚᱝᱠᱟᱱ ᱠᱟᱹᱢᱤ ᱠᱚᱫᱚ ᱯᱨᱟᱭᱵᱷᱮᱴ ᱨᱮᱫᱚ ᱴᱷᱤᱠ ᱜᱮᱭᱟ, ᱢᱤᱫᱴᱟᱝ ᱡᱟᱦᱟᱸ ᱞᱮᱠᱟᱧ ᱞᱟᱹᱭ ᱠᱮᱜᱼᱟ, ᱢᱤᱫᱴᱟᱝ ᱨᱩᱢ ᱵᱷᱤᱛᱨᱤ ᱨᱮ ᱠᱟᱹᱢᱤ ᱫᱚ ᱚᱱᱟ ᱫᱚ ᱴᱷᱤᱠ ᱜᱮ ᱛᱟᱦᱮᱸ ᱠᱟᱱᱟ, ᱢᱮᱱᱠᱷᱟᱱ ᱟᱢ ᱡᱩᱫᱤ ᱚᱱᱟ ᱠᱟᱹᱢᱤ ᱟᱢ ᱵᱤᱨ ᱜᱟᱡᱟᱲ ᱨᱮᱢ ᱠᱚᱨᱟᱣᱟ, ᱰᱟᱹᱦᱤ ᱨᱮᱢ ᱠᱚᱨᱟᱣᱟ, ᱡᱟᱦᱟᱸ ᱨᱮ ᱯᱟᱵᱽᱞᱤᱠ ᱥᱮᱠᱴᱚᱨ, ᱢᱟᱱᱮ ᱡᱟᱦᱟᱸᱭ ᱦᱚᱸᱭ ᱥᱮᱴᱮᱨ ᱫᱟᱲᱮᱭᱟᱜᱼᱟᱭ ᱚᱸᱰᱮ, ᱛᱚᱵᱮ ᱢᱟ ᱠᱷᱟᱨᱟᱯ ᱜᱮᱭᱟ ᱚᱱᱟ ᱠᱟᱹᱢᱤ ᱢᱟ᱾ ᱛᱚ ᱱᱤᱛᱚᱜ ᱩᱱᱤ ᱠᱩᱲᱤ ᱡᱚ ᱥᱟᱵ ᱦᱚᱪᱚᱭᱮᱱᱟᱭ, ᱱᱤᱛᱚᱜ ᱡᱚ ᱵᱷᱤᱰᱤᱭᱳ ᱠᱚ ᱵᱷᱟᱭᱨᱟᱞ ᱠᱮᱫ ᱛᱟᱭᱟ, ᱱᱤᱛ ᱚᱠᱚᱭ ᱵᱚᱱ ᱫᱳᱥᱮᱭᱟ? ᱟᱨ ᱱᱩᱜᱼᱩ ᱱᱩᱠᱤᱱ ᱠᱚᱲᱟ ᱠᱤᱱ ᱠᱷᱟᱨᱟᱯ ᱜᱮᱭᱟ, ᱵᱷᱤᱰᱤᱭᱳ ᱠᱤᱱ ᱵᱷᱟᱭᱨᱟᱞ ᱠᱮᱫ ᱛᱟᱭᱟ, ᱩᱴᱷᱟᱹᱣ ᱠᱮᱫᱮᱭᱟ ᱠᱤᱱ᱾ ᱤᱧ ᱫᱩᱧ ᱞᱟᱹᱭᱟ ᱠᱚᱲᱟ ᱫᱚ ᱵᱟᱹᱧ ᱫᱳᱥ ᱠᱤᱱᱟ, ᱪᱮᱫᱟᱜ ᱥᱮ ᱱᱚᱣᱟ ᱫᱷᱟᱹᱨᱛᱤ ᱯᱩᱨᱤ ᱨᱮᱫᱚ ᱟᱹᱰᱤᱜᱟᱱ ᱵᱟᱹᱲᱤᱡ ᱦᱚᱲ ᱢᱮᱱᱟᱜ ᱠᱚᱣᱟ᱾ ᱟᱯᱱᱟᱨ ᱚᱱᱟ ᱦᱤᱥᱟᱹᱵ ᱛᱮ ᱠᱟᱹᱴᱤᱡ ᱟᱯᱱᱟᱨ ᱛᱮᱦᱚᱸ ᱥᱚᱛᱚᱨᱠᱚ ᱛᱟᱦᱮᱸ ᱫᱚᱨᱠᱟᱨ᱾ ᱚᱠᱟ ᱟᱵᱚ ᱫᱟᱨᱟᱭ ᱛᱮ ᱚᱠᱟ ᱢᱟᱱᱮ ᱴᱷᱤᱠ ᱧᱚᱜ ᱵᱚᱱ ᱵᱩᱡᱷᱟᱹᱣᱮᱫᱼᱟ, ᱚᱱᱟ ᱫᱚᱵᱚᱱ ᱠᱚᱨᱟᱣᱟ᱾ ᱟᱨ ᱟᱵᱚ ᱚᱠᱟ ᱵᱚᱱ ᱧᱮᱞᱮᱫᱼᱟ ᱱᱚᱣᱟ ᱫᱚ ᱵᱷᱩᱞ ᱜᱮᱭᱟ, ᱛᱚᱵᱮ ᱫᱚ ᱚᱱᱟ ᱵᱷᱩᱞ ᱰᱟᱦᱟᱨ ᱛᱮᱫᱚᱢ ᱛᱟᱲᱟᱢᱟ ᱪᱤᱠᱟᱹᱛᱮ? ᱛᱚ ᱠᱚᱲᱟ ᱠᱩᱲᱤ ᱫᱩᱞᱟᱹᱲ ᱵᱤᱨ ᱜᱟᱡᱟᱲ ᱨᱮᱫᱚ ᱰᱮᱧᱡᱟᱨ ᱜᱮᱭᱟ᱾ ᱟᱢ ᱪᱮᱫ ᱠᱷᱟᱹᱛᱤᱨ ᱵᱤᱨ ᱜᱟᱡᱟᱲ ᱛᱮᱫᱚᱢ ᱥᱮᱱᱚᱜᱼᱟ ᱫᱩᱞᱟᱹᱲ? ᱡᱟᱦᱟᱸᱭ ᱦᱚᱸᱭ ᱥᱮᱴᱮᱨᱚᱜᱼᱟᱭ, ᱵᱤᱨ ᱜᱟᱡᱟᱲ ᱫᱚ ᱡᱷᱚᱛᱚ ᱦᱚᱲᱟᱜ ᱠᱟᱱᱟ᱾ ᱥᱮᱴᱮᱨᱚᱜᱼᱟᱭ ᱚᱸᱰᱮ, ᱟᱢᱮ ᱯᱷᱚᱞᱳ ᱟᱹᱜᱩ ᱠᱮᱫ ᱢᱮ, ᱵᱟᱭ ᱯᱷᱚᱞᱳ ᱠᱮᱫ ᱢᱮ, ᱩᱱᱤ ᱡᱩᱫᱤ ᱥᱮᱴᱮᱨ ᱟᱠᱟᱱᱟ, ᱚᱸᱰᱮ ᱫᱚ ᱵᱷᱩᱞ ᱫᱚ ᱟᱢᱟᱜ᱾ ᱟᱢ ᱪᱮᱫᱟᱜ ᱮᱢ ᱚᱸᱰᱮ ᱫᱚᱢ ᱫᱩᱞᱟᱹᱲᱮᱫ ᱛᱟᱦᱮᱸᱫ? ᱫᱩᱞᱟᱹᱲ ᱡᱟᱭᱜᱟ ᱠᱟᱱᱟ ᱚᱱᱟ? ᱡᱷᱚᱛᱚ ᱦᱚᱲ ᱚᱱᱟ ᱥᱩᱡᱳᱜᱽ ᱯᱟᱱᱛᱮ ᱨᱮᱜᱮ ᱢᱮᱱᱟᱜ ᱠᱚᱣᱟ᱾ ᱩᱱᱠᱤᱱ ᱠᱚᱲᱟᱣᱟᱜ ᱫᱩᱞᱟᱹᱲ ᱢᱟᱱᱮ ᱵᱷᱩᱞ ᱫᱚ ᱱᱚᱣᱟ ᱠᱟᱱᱟ, ᱡᱟᱦᱟᱸᱭ ᱠᱤᱱ ᱵᱷᱟᱭᱨᱟᱞ ᱠᱮᱜᱼᱟ, ᱩᱱᱠᱤᱱ ᱩᱴᱷᱟᱹᱣ ᱠᱟᱛᱮᱫ ᱠᱤᱱ ᱵᱷᱟᱭᱨᱟᱞ ᱠᱮᱜᱼᱟ, ᱚᱱᱟ ᱫᱚ ᱵᱷᱩᱞ ᱠᱟᱱᱟ᱾ ᱢᱮᱱᱠᱷᱟᱱ ᱩᱱᱠᱤᱱ ᱵᱷᱟᱭᱨᱟᱞ ᱠᱟᱛᱮᱫ ᱫᱚ ᱱᱤᱛ ᱩᱱᱠᱤᱱ ᱯᱟᱱᱤᱥᱢᱮᱱᱴ ᱠᱤᱱ ᱧᱟᱢᱟ ᱵᱟᱹᱠᱤᱱ ᱧᱟᱢᱟ, ᱚᱱᱟ ᱢᱟ ᱛᱟᱭᱚᱢ ᱠᱟᱛᱷᱟ᱾ ᱠᱩᱲᱤᱭᱟᱜ ᱡᱚ ᱤᱡᱽᱡᱚᱛ ᱪᱟᱞᱟᱜ ᱠᱟᱱᱟ, ᱱᱤᱛᱚᱜ ᱪᱟᱞᱟᱜ ᱠᱟᱱᱟ, ᱱᱚᱣᱟ ᱠᱤ ᱨᱩᱣᱟᱹᱲ ᱦᱤᱡᱩᱜᱼᱟ ᱟᱜᱟᱢ ᱫᱤᱱ ᱨᱮ? ᱱᱚᱣᱟ ᱫᱚ ᱛᱤᱥ ᱨᱮᱦᱚᱸ ᱵᱟᱭ ᱨᱩᱣᱟᱹᱲ ᱦᱤᱡᱩᱜᱼᱟ᱾ ᱱᱚᱜᱼᱚᱭ ᱡᱮ ᱪᱟᱞᱟᱣᱮᱱᱟ, ᱱᱚᱣᱟ ᱫᱚ ᱥᱩᱫᱟᱹᱭ ᱫᱤᱱ ᱵᱟᱠᱷᱨᱟ ᱛᱟᱦᱮᱸᱭᱮᱱᱟ᱾ ᱛᱚ ᱱᱤᱛᱚᱜ ᱩᱱᱤ ᱠᱩᱲᱤ ᱩᱭᱦᱟᱹᱨᱟ, ᱤᱧ ᱪᱮᱫ ᱠᱷᱟᱹᱛᱤᱨᱤᱧ ᱪᱟᱞᱟᱣᱮᱱᱟ ᱱᱩᱭ ᱠᱚᱲᱟ ᱵᱤᱥᱣᱟᱥ ᱠᱟᱛᱮᱫ? ᱱᱩᱭ ᱠᱚᱲᱟ ᱢᱟᱭ ᱫᱟᱹᱲ ᱵᱟᱹᱜᱤᱭᱟᱫᱤᱧᱟᱭ ᱟᱛᱨᱟ ᱦᱚᱨ ᱨᱮ, ᱟᱹᱰᱤ ᱢᱟᱨᱟᱝ ᱤᱧ ᱵᱷᱩᱞ ᱠᱟᱜᱼᱟ᱾ ᱱᱤᱛ ᱩᱭᱦᱟᱹᱨ ᱠᱟᱛᱮᱫ ᱪᱮᱫ ᱦᱩᱭᱩᱜᱼᱟ? ᱩᱱᱤ ᱢᱟᱭ ᱫᱟᱹᱲ ᱵᱟᱹᱜᱤᱭᱟᱫ ᱢᱮᱭᱟᱭ, ᱵᱟᱭ ᱵᱟᱧᱪᱟᱣ ᱞᱮᱫ ᱢᱮᱭᱟ᱾ ᱩᱱᱤ ᱛᱟᱦᱮᱸ ᱠᱚᱜ ᱠᱷᱟᱱ ᱦᱩᱭ ᱠᱚᱜᱼᱟ ᱠᱤ ᱩᱱᱠᱤᱱ ᱠᱤᱱ ᱵᱚᱛᱚᱨ ᱠᱤᱱ ᱵᱩᱡᱷᱟᱹᱣ ᱠᱮᱭᱟ ᱠᱤ ᱡᱟᱦᱟᱱᱟᱜ ᱜᱮ᱾ ᱟᱵᱚ ᱢᱟ ᱠᱷᱟᱹᱞᱤ ᱵᱚᱛᱚᱨ ᱛᱮᱜᱮ ᱵᱚᱱ ᱫᱟᱹᱲᱮᱜᱼᱟ᱾ ᱟᱨ ᱠᱩᱲᱤ ᱤᱫᱤ ᱡᱚᱠᱷᱟᱜ ᱫᱚ ᱵᱟᱢ ᱵᱚᱛᱚᱨ ᱟᱠᱟᱱᱟ ᱜᱟᱡᱟᱲ ᱵᱷᱤᱛᱤᱨ, ᱟᱨ ᱦᱚᱲ ᱠᱚ ᱥᱮᱴᱮᱨᱮᱱ ᱠᱷᱟᱱ ᱫᱚᱢ ᱫᱟᱹᱲ ᱠᱮᱜᱼᱟ, ᱩᱱᱤ ᱫᱚ ᱮᱠᱞᱟᱢ ᱵᱟᱹᱜᱤ ᱦᱚᱴᱚ ᱟᱫᱮᱭᱟ᱾ ᱚᱱᱟ ᱫᱚ ᱪᱮᱫ ᱫᱩᱞᱟᱹᱲ ᱠᱟᱱᱟ? ᱱᱚᱰᱮ ᱠᱷᱚᱡ ᱴᱷᱤᱠᱟᱹᱭ ᱛᱟᱵᱚᱱ ᱯᱮ, ᱱᱮᱛᱟᱨᱟᱜ ᱫᱩᱞᱟᱹᱲ ᱫᱚ ᱢᱮᱠᱥᱤᱢᱟᱢ ᱫᱚ ᱴᱟᱭᱤᱢ ᱯᱟᱥ ᱫᱩᱞᱟᱹᱲ᱾ ᱵᱤᱨ ᱜᱟᱡᱟᱲ ᱠᱚᱨᱮᱢ ᱫᱩᱞᱟᱹᱲᱟ, ᱦᱟᱹᱲᱩᱵ ᱵᱟᱲᱟᱜ ᱟᱢ, ᱡᱟᱦᱟᱱᱟᱜ ᱮᱢ ᱪᱤᱠᱟᱹᱭᱟ, ᱤᱱᱟᱹ ᱯᱚᱨᱮ ᱫᱚ ᱡᱮ ᱡᱟᱦᱟᱨ᱾ ᱛᱚ ᱚᱱᱠᱟ ᱜᱮ ᱯᱟᱞᱮ ᱱᱩᱠᱤᱱ ᱦᱚᱸ ᱴᱟᱭᱤᱢ ᱯᱟᱥ ᱠᱤᱱ ᱪᱟᱞᱟᱣ, ᱫᱟᱹᱲ ᱵᱟᱹᱜᱤᱭᱟᱫᱮᱭᱟ᱾ ᱱᱤᱛᱚᱜ ᱩᱱᱤ ᱠᱩᱲᱤ ᱦᱟᱵᱲᱟᱣ ᱨᱮ ᱯᱟᱲᱟᱣᱮᱱᱟᱭ, ᱱᱤᱛᱚᱜ ᱵᱷᱤᱰᱤᱭᱳ ᱵᱷᱟᱭᱨᱟᱞᱚᱜ ᱠᱟᱱᱟ, ᱥᱟᱵ ᱠᱟᱫᱮᱭᱟ ᱠᱤᱱ, ᱦᱚᱦᱚ ᱵᱟᱲᱟᱭ ᱠᱟᱱᱟᱭ ᱩᱱᱤ ᱠᱚᱲᱟ᱾ ᱛᱚ ᱯᱨᱟᱭᱵᱷᱮᱴ ᱡᱤᱱᱤᱥ ᱠᱤᱪᱷᱤ ᱢᱮᱱᱟᱜ ᱠᱟᱜᱼᱟ, ᱯᱟᱵᱽᱞᱤᱠ ᱡᱤᱱᱤᱥ ᱦᱚᱸ ᱠᱤᱪᱷᱤ ᱢᱮᱱᱟᱜ ᱠᱟᱜᱼᱟ᱾ ᱯᱟᱵᱽᱞᱤᱠ ᱨᱮ ᱚᱠᱟ ᱴᱷᱤᱠᱟ, ᱯᱷᱳᱴᱳ ᱩᱴᱷᱟᱹᱣ ᱦᱚᱸ ᱛᱤᱸᱜᱩ ᱠᱟᱛᱮ ᱮᱢ ᱯᱷᱳᱴᱳ ᱩᱴᱷᱟᱹᱜ ᱠᱟᱱᱟ, ᱴᱷᱤᱠ ᱜᱮᱭᱟ᱾ ᱟᱢ ᱵᱟᱝᱟ ᱠᱤᱥ ᱠᱟᱛᱮᱫ ᱮᱢ ᱯᱷᱳᱴᱳᱢ ᱩᱴᱷᱟᱹᱜᱼᱟ, ᱡᱩᱫᱤ ᱦᱚᱸᱢ ᱩᱴᱷᱟᱹᱭᱮᱱᱟ, ᱚᱱᱟ ᱥᱳᱥᱟᱞ ᱢᱤᱰᱤᱭᱟ ᱨᱮᱢ ᱟᱲᱟᱜᱟ, ᱚᱱᱟ ᱯᱟᱵᱽᱞᱤᱠ ᱛᱮ ᱪᱟᱞᱟᱣᱮᱱᱟ ᱥᱮ? ᱟᱢ ᱠᱷᱟᱨᱟᱯᱮᱢ ᱠᱟᱹᱢᱤᱭᱟ ᱵᱤᱨ ᱜᱟᱡᱟᱲ ᱨᱮ, ᱚᱱᱟ ᱥᱳᱥᱟᱞ ᱢᱤᱰᱤᱭᱟ ᱨᱮᱢ ᱟᱲᱟᱜᱟ, ᱚᱱᱠᱟᱱᱟᱜ ᱦᱚᱸᱠᱚ ᱟᱲᱟᱜᱮᱜᱼᱟ, ᱚᱱᱟ ᱦᱚᱸ ᱯᱟᱵᱽᱞᱤᱠ ᱛᱮ ᱪᱟᱞᱟᱣᱮᱱᱟ᱾ ᱱᱚᱣᱟ ᱠᱤ ᱴᱷᱤᱠᱚᱜ ᱠᱟᱱᱟ? ᱱᱚᱣᱟ ᱠᱚᱫᱚ ᱵᱟᱭ ᱴᱷᱤᱠᱚᱜ ᱠᱟᱱᱟ᱾ ᱱᱚᱝᱠᱟᱱ ᱠᱟᱹᱢᱤ ᱠᱷᱚᱡ ᱫᱚ ᱥᱟᱦᱟᱨᱮ ᱛᱟᱦᱮᱱ ᱛᱟᱵᱚᱱ ᱯᱮ᱾ ᱟᱨ ᱚᱱᱟ ᱠᱷᱟᱹᱛᱤᱨ ᱯᱟᱯᱟ ᱠᱤ ᱯᱚᱨᱤ ᱵᱷᱚᱫᱨᱚ ᱪᱷᱟᱹᱯᱨᱤ, ᱪᱮᱫ ᱤᱧ ᱞᱟᱹᱭᱟ, ᱢᱟᱱᱮ ᱯᱷᱳᱴᱳ ᱠᱚᱠᱚ ᱟᱯᱞᱳᱰᱮᱜᱼᱟ ᱱᱚᱜᱼᱚ ᱱᱚᱝᱠᱟᱱ᱾ ᱟᱫᱚ ᱟᱭᱳ ᱵᱟᱵᱟ ᱠᱚ ᱧᱮᱞ ᱫᱚᱨᱠᱟᱨ, ᱢᱟᱱᱮ ᱱᱩᱠᱤᱱ ᱨᱮᱱ ᱡᱚ, ᱱᱩᱭ ᱯᱟᱯᱟ ᱠᱤ ᱯᱚᱨᱤ ᱨᱮᱱ ᱜᱟᱨᱰᱤᱭᱟᱱ ᱡᱟᱦᱟᱸᱭ ᱢᱮᱱᱟᱜ ᱠᱤᱱᱟ ᱟᱭᱳ ᱵᱟᱵᱟ, ᱛᱚ ᱩᱱᱠᱤᱱ ᱠᱚᱢ ᱥᱮ ᱠᱚᱢ ᱛᱟᱹᱜᱤᱫ ᱫᱚᱨᱠᱟᱨ, ᱵᱤᱴᱤ ᱱᱚᱝᱠᱟᱱᱟᱜ ᱯᱷᱳᱴᱳ ᱠᱚᱫᱚ ᱵᱟᱠᱚ ᱟᱲᱟᱜᱟ, ᱟᱨ ᱵᱟᱠᱷᱟᱱ ᱱᱚᱝᱠᱟᱱᱟᱜ ᱯᱷᱳᱴᱳ ᱠᱚᱫᱚ ᱵᱟᱠᱚ ᱩᱴᱷᱟᱹᱜᱼᱟ᱾ ᱟᱢ ᱡᱩᱫᱤ ᱦᱚᱸ ᱡᱟᱦᱟᱱᱟᱜ ᱮᱢ ᱪᱤᱠᱟᱹᱭᱮᱫᱼᱟ, ᱪᱮᱫ ᱠᱷᱟᱹᱛᱤᱨ ᱱᱚᱣᱟ ᱫᱚ ᱠᱮᱢᱮᱨᱟ ᱢᱟᱲᱟᱝ ᱨᱮᱫᱚᱢ ᱪᱤᱠᱟᱹᱭᱮᱫᱼᱟ? ᱪᱮᱫ ᱠᱷᱟᱹᱛᱤᱨ ᱱᱚᱣᱟ ᱠᱚᱫᱚ ᱯᱷᱳᱴᱳ ᱢᱟᱫᱽᱫᱷᱚᱢ ᱛᱮᱢ, ᱢᱟᱱᱮᱢ ᱟᱹᱜᱩᱭᱮᱫᱼᱟ? ᱟᱢ ᱠᱮᱢᱮᱨᱟ ᱚᱱ ᱠᱟᱛᱮ ᱪᱮᱫᱟᱜ ᱱᱚᱝᱠᱟᱱᱟᱜ ᱮᱢ ᱠᱟᱹᱢᱤᱭᱮᱫᱼᱟ? ᱯᱷᱳᱴᱳ ᱨᱮ ᱪᱮᱫᱟᱜ ᱮᱢ ᱟᱹᱜᱩᱭᱮᱫᱼᱟ? ᱵᱷᱤᱰᱤᱭᱳ ᱨᱮ ᱪᱮᱫᱟᱜ ᱮᱢ ᱟᱹᱜᱩᱭᱮᱫᱼᱟ? ᱛᱟᱨᱯᱚᱨᱮ ᱪᱮᱫᱟᱜ ᱟᱯᱞᱳᱰ ᱥᱮᱱᱮᱢ ᱥᱮᱱᱚᱜ ᱠᱟᱱᱟ? ᱟᱢ ᱡᱩᱫᱤ ᱵᱷᱤᱰᱤᱭᱳ ᱜᱮ ᱵᱟᱢ ᱨᱮᱠᱚᱨᱰᱤᱝᱟ, ᱯᱷᱳᱴᱳ ᱜᱮ ᱵᱟᱢ ᱛᱩᱞᱟᱹᱣᱟ, ᱛᱚᱵᱮ ᱫᱚ ᱟᱯᱞᱳᱰᱚᱜᱼᱟ ᱪᱤᱠᱟᱹᱛᱮ? ᱟᱢᱮᱢ ᱩᱴᱷᱟᱹᱣ ᱠᱟᱜᱼᱟ, ᱟᱢᱮᱢ ᱨᱮᱠᱚᱨᱰᱤᱝ ᱠᱟᱜᱼᱟ, ᱚᱱᱟ ᱠᱷᱟᱹᱛᱤᱨ ᱱᱚᱰᱮ ᱟᱯᱞᱳᱰᱚᱜ ᱠᱟᱱᱟ᱾ ᱡᱤᱱᱤᱥ ᱫᱚ ᱱᱚᱜᱼᱚᱭ ᱱᱚᱣᱟ ᱠᱟᱱᱟ, ᱟᱢ ᱡᱩᱫᱤ ᱢᱳᱵᱟᱭᱤᱞ ᱨᱮᱜᱮ ᱵᱟᱢ ᱥᱮᱵᱷ ᱠᱮᱭᱟ, ᱢᱳᱵᱟᱭᱤᱞ ᱨᱮᱜᱮ ᱵᱟᱢ ᱩᱴᱷᱟᱹᱣ ᱠᱮᱭᱟ, ᱛᱚᱵᱮ ᱫᱚ ᱛᱤᱥ ᱨᱮᱦᱚᱸ ᱥᱳᱥᱟᱞ ᱢᱤᱰᱤᱭᱟ ᱨᱮ ᱵᱟᱝ ᱦᱮᱡ ᱠᱚᱜᱼᱟ᱾ ᱟᱢᱮᱢ ᱩᱴᱷᱟᱹᱣ ᱠᱟᱜᱼᱟ᱾ ᱛᱚ ᱱᱚᱜᱼᱚᱭ ᱱᱚᱝᱠᱟᱱᱟᱜ ᱫᱚ ᱵᱟᱭ ᱴᱷᱤᱠ ᱠᱟᱱᱟᱭ᱾ ᱱᱚᱣᱟ ᱪᱮᱛᱟᱱ ᱨᱮ ᱠᱚᱢᱮᱱᱴ ᱛᱟᱵᱚᱱ ᱯᱮ᱾ ᱱᱚᱜᱼᱚᱭ ᱱᱚᱝᱠᱟᱱᱟᱜ ᱤᱧ ᱢᱟ ᱟᱹᱰᱤ ᱵᱟᱹᱲᱤᱡ ᱤᱧ ᱵᱩᱡᱷᱟᱹᱣᱮᱫᱼᱟ, ᱱᱚᱝᱠᱟᱱᱟᱜ ᱥᱳᱥᱟᱞ ᱢᱤᱰᱤᱭᱟ ᱨᱮ ᱡᱚᱠᱷᱚᱱᱤᱧ ᱧᱮᱞᱮᱫᱼᱟ ᱟᱵᱚᱨᱮᱱ ᱦᱚᱲ ᱦᱚᱯᱚᱱ ᱠᱚᱠᱚ ᱠᱟᱹᱢᱤᱭᱮᱫᱼᱟ, ᱱᱚᱜᱼᱚᱭ ᱡᱮ ᱱᱚᱝᱠᱟᱱ ᱯᱨᱟᱭᱵᱷᱮᱴ ᱵᱷᱤᱰᱤᱭᱳ ᱠᱚ, ᱯᱨᱟᱭᱵᱷᱮᱴ ᱯᱷᱳᱴᱳ ᱠᱚᱠᱚ ᱟᱲᱟᱜᱮᱜᱼᱟ᱾ ᱛᱚ ᱟᱯᱮᱭᱟᱜ ᱢᱚᱛᱟᱢᱚᱛ ᱛᱟᱺᱜᱤ ᱨᱤᱧ ᱛᱟᱦᱮᱱᱟ᱾ ᱟᱯᱮ ᱱᱤᱦᱟᱹᱛᱤ ᱠᱚᱢᱮᱱᱴ ᱢᱟᱫᱽᱫᱷᱚᱢ ᱛᱮᱯᱮ ᱵᱟᱰᱟᱭ ᱦᱚᱪᱚᱧᱟ᱾ ᱱᱚᱣᱟ ᱵᱷᱤᱰᱤᱭᱳ ᱫᱚ ᱦᱟᱸᱜ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾